ᱡᱚᱦᱟᱨ ᱜᱮ ᱥᱟᱱᱟᱢ ᱠᱚ, ᱟᱨ ᱢᱤᱫᱴᱮᱱ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱟᱨ ᱫᱮᱞᱟ ᱵᱚᱱ ᱛᱮᱦᱮᱧ ᱫᱚ ᱦᱟᱸᱜ ᱟᱹᱰᱤ ᱤᱱᱴᱟᱨᱮᱥᱴᱤᱝ ᱵᱷᱤᱰᱤᱭᱳᱧ ᱟᱹᱜᱩ ᱟᱠᱟᱫᱟ, ᱚᱠᱟ ᱫᱚ ᱦᱟᱸᱜ ᱟᱵᱚ ᱫᱟᱹᱠᱷᱤᱱ ᱜᱨᱟᱢ ᱯᱟᱛᱟ ᱵᱚᱱ ᱧᱮᱞ ᱠᱮᱜᱼᱟ, ᱚᱱᱟ ᱫᱟᱹᱠᱷᱤᱱ ᱜᱨᱟᱢ ᱯᱟᱛᱟ ᱨᱮᱭᱟᱜ ᱠᱤᱪᱷᱩ ᱠᱤᱪᱷᱩ ᱯᱷᱩᱴᱮᱡᱽ ᱥᱮ ᱚᱱᱟ ᱨᱮᱭᱟᱜ ᱵᱞᱚᱜ ᱵᱷᱤᱰᱤᱭᱳ ᱵᱚᱱ ᱧᱮᱞ ᱧᱟᱢᱟ᱾ ᱟᱹᱰᱤ ᱵᱟᱛᱨᱟᱣ ᱦᱩᱭ ᱠᱟᱱᱟ ᱟᱨ ᱟᱹᱰᱤ ᱡᱚᱢᱠᱟᱣ ᱜᱮ ᱚᱠᱚᱭ ᱵᱚᱱ ᱛᱟᱦᱮᱸ ᱠᱟᱱ ᱫᱟᱹᱠᱷᱤᱱ ᱜᱨᱟᱢ ᱵᱚᱱ ᱧᱮᱞ ᱠᱟᱜᱼᱟ᱾ ᱛᱚ ᱪᱚᱞᱚ ᱵᱚᱱ ᱟᱨ ᱫᱮᱨᱤ ᱵᱟᱝ ᱠᱟᱛᱮ ᱚᱱᱟ ᱵᱷᱤᱰᱤᱭᱳ ᱵᱚᱱ ᱧᱮᱞ ᱠᱟᱜ ᱜᱮ᱾ ᱟᱨ ᱜᱟᱭᱥ, ᱱᱤᱭᱟᱹ ᱟᱵᱚᱣᱟᱜ ᱚᱠᱟ ᱥᱩᱫᱤᱯ ᱥᱟᱱᱛᱚ ᱵᱞᱚᱜ ᱤᱭᱩᱴᱩᱵᱽ ᱪᱮᱱᱮᱞ ᱟᱹᱰᱤ ᱛᱷᱚᱲᱟ ᱜᱮᱵᱚᱱ ᱯᱷᱮᱢᱮᱞᱤ᱾ ᱪᱚᱞᱚ ᱵᱚᱱ ᱛᱟᱲᱟᱛᱟᱲᱤ ᱯᱷᱚᱴᱟᱯᱷᱚᱴ ᱥᱟᱵᱥᱠᱨᱟᱭᱤᱵ ᱛᱟᱵᱚᱱ ᱯᱮ ᱱᱤᱭᱟᱹ ᱪᱮᱱᱮᱞ, ᱟᱨ ᱠᱩᱥᱤ ᱠᱷᱟᱱ ᱞᱟᱭᱤᱠ, ᱠᱚᱢᱮᱱᱴ, ᱥᱮᱭᱟᱨ ᱛᱟᱵᱚᱱ ᱯᱮ᱾ ᱯᱷᱟᱭᱱᱟᱞ ᱠᱷᱚᱱ ᱱᱚᱜᱼᱚᱭ ᱰᱟᱦᱟᱨ ᱠᱷᱚᱱ ᱩᱰᱩᱝ ᱦᱩᱭᱱᱟ ᱥᱮ ᱚᱲᱟᱜ ᱢᱮᱞᱟ ᱧᱮᱞ ᱩᱫᱽᱫᱮᱥᱥᱚ ᱛᱮᱞᱮ ᱩᱰᱩᱝ ᱮᱱᱟ ᱱᱚᱜᱼᱚᱭ᱾ ᱟᱨ ᱴᱩᱠ ᱴᱩᱠ ᱞᱮ ᱥᱟᱢᱵᱟᱣ ᱮᱱᱟ ᱱᱚᱜᱼᱚᱭ ᱡᱚᱛᱚ, ᱟᱨ ᱱᱚᱜᱼᱚᱭ ᱞᱮ ᱪᱟᱞᱟᱜ ᱠᱟᱱᱟ᱾ ᱛᱚ ᱢᱮᱞᱟ ᱢᱟ ᱦᱮᱱᱟᱝ ᱠᱷᱚᱱ ᱱᱤᱛᱚᱜ ᱯᱨᱟᱭ ᱫᱟᱞᱚᱜ ᱠᱟᱱ ᱛᱟᱦᱮᱸ ᱯᱨᱟᱭ 6ᱴᱟ᱾ ᱛᱚ ᱦᱚᱸᱜᱼᱚ ᱱᱚᱝᱠᱟ ᱯᱷᱟᱭᱱᱟᱞᱤ ᱱᱚᱜᱼᱚᱭ ᱞᱮ ᱥᱮᱴᱮᱨ ᱦᱮᱡ ᱮᱱᱟ᱾ ᱦᱟᱱᱮ ᱯᱟᱛᱟ ᱴᱟᱺᱰᱤ ᱱᱚᱜᱼᱚᱭ ᱦᱚᱲ ᱠᱚ ᱜᱩᱴ ᱜᱩᱴ ᱠᱚ ᱦᱮᱡ ᱡᱟᱣᱨᱟ ᱟᱠᱟᱱᱟ᱾ ᱦᱮᱡ ᱢᱟ ᱟᱞᱮ ᱢᱟᱱᱮ ᱛᱟᱭᱱᱚᱢ ᱮᱱ ᱞᱮᱠᱟ ᱞᱮ ᱟᱹᱭᱠᱟᱹᱣ ᱠᱮᱫᱟ᱾ ᱛᱚ ᱜᱚᱴᱟ ᱦᱚᱲ ᱱᱚᱜᱼᱚ ᱱᱚᱝᱠᱟ ᱵᱚᱱ ᱧᱮᱞᱮᱫ ᱠᱚᱣᱟ, ᱩᱱᱠᱩ ᱠᱚ ᱪᱟᱞᱟᱜ ᱠᱟᱱᱟ ᱟᱨ ᱟᱞᱮ ᱦᱚᱸᱞᱮ ᱪᱟᱞᱟᱜ ᱠᱟᱱᱟ᱾ ᱜᱟᱭᱥ, ᱯᱷᱟᱨᱥᱴ ᱴᱟᱭᱤᱢ ᱥᱟᱱᱜᱞᱟᱥ ᱦᱚᱨᱚᱜ ᱠᱟᱛᱮ ᱦᱟᱸᱜ ᱛᱮᱦᱮᱧ ᱫᱚᱧ ᱫᱟᱬᱟᱱ ᱠᱟᱱ ᱛᱟᱵᱚᱱᱟ᱾ ᱱᱤᱭᱟᱹ ᱞᱟᱦᱟ ᱨᱮᱫᱚ ᱵᱟᱹᱧ ᱫᱟᱬᱟ ᱟᱠᱟᱫ ᱛᱟᱵᱚᱱᱟ᱾ ᱯᱷᱟᱨᱥᱴ ᱴᱟᱭᱤᱢ ᱚᱱᱠᱟ ᱵᱟᱛᱨᱟᱣ ᱜᱮ ᱞᱩᱠ ᱧᱮᱞᱚᱜ ᱠᱟᱱᱟ ᱧᱩᱨ ᱢᱟ᱾ ᱦᱳᱭ, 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 ᱡᱚᱦᱟᱨ ᱜᱮ, ᱡᱚᱦᱟᱨ ᱜᱮ᱾ ᱛᱚ ᱜᱟᱭᱥ, ᱤᱧ ᱢᱮᱱᱟ ᱜᱚᱴᱟ ᱦᱚᱲ ᱦᱚᱸᱠᱚ ᱧᱮᱞ ᱧᱟᱢᱚᱜᱼᱟ, ᱜᱩᱴ ᱜᱩᱴ ᱮᱠᱫᱚᱢ ᱠᱚ ᱯᱮᱨᱮᱡ ᱪᱟᱵᱟ ᱠᱚᱜᱼᱟ᱾ ᱛᱚ ᱱᱚᱜᱼᱚᱭ ᱟᱞᱮ ᱦᱚᱸᱞᱮ ᱪᱟᱞᱟᱜ ᱠᱟᱱᱟ ᱟᱨ ᱦᱚᱸᱜᱼᱚ ᱱᱚᱝᱠᱟ ᱦᱚᱲ ᱛᱚ ᱜᱚᱴᱟ ᱵᱟᱡᱟᱨ ᱦᱚᱸ ᱯᱨᱚᱪᱩᱨ, ᱫᱚᱠᱟᱱ ᱦᱚᱸ ᱯᱨᱚᱪᱩᱨ ᱵᱟᱹᱭᱥᱟᱹᱣ ᱠᱟᱱᱟ᱾ ᱛᱚ ᱯᱷᱟᱭᱱᱟᱞᱤ ᱱᱚᱰᱮ ᱞᱮ ᱦᱮᱡ ᱮᱱᱟ᱾ ᱦᱚᱸᱜᱼᱚᱭ ᱱᱤᱭᱟᱹ ᱫᱚ ᱱᱟᱜᱚᱨᱫᱚᱞᱟ, ᱱᱤᱭᱟᱹ ᱱᱟᱜᱚᱨᱫᱚᱞᱟ ᱨᱮ ᱵᱤᱡᱚᱭ ᱢᱮᱱᱰᱚᱞ ᱨᱮ ᱞᱟᱭᱤᱱ ᱞᱮ ᱛᱤᱸᱜᱩ ᱟᱠᱟᱱᱟ᱾ ᱴᱤᱠᱤᱴ ᱜᱮᱫ ᱠᱟᱛᱮ ᱦᱚᱸᱞᱮ ᱞᱟᱭᱤᱱ ᱠᱟᱱᱟ ᱦᱟᱱᱮ᱾ ᱟᱨ ᱱᱚᱰᱮ ᱠᱚᱦᱚᱸ ᱴᱤᱠᱤᱴ ᱠᱟᱡᱮ ᱠᱚ ᱦᱟᱛᱟᱣᱟ᱾ ᱦᱚᱸᱜᱼᱚᱭ ᱯᱷᱟᱭᱱᱟᱞᱤ ᱱᱩᱠᱩ ᱠᱚ ᱫᱮᱡᱚᱜ ᱪᱟᱞᱟᱜ ᱠᱟᱱᱟ, ᱵᱚᱱ ᱧᱮᱞᱮᱫ ᱠᱚ᱾ ᱛᱚ ᱪᱚᱞᱚ ᱟᱞᱮ ᱦᱚᱸ ᱯᱮ ᱦᱚᱲ ᱯᱮ ᱦᱚᱲ ᱠᱚ ᱦᱚᱦᱚᱭᱮᱫᱟ, ᱱᱚᱰᱮ ᱦᱚᱸ ᱯᱮ ᱦᱚᱲ ᱯᱮ ᱦᱚᱲ, ᱟᱫᱚ ᱟᱞᱮ ᱦᱚᱸ ᱯᱮ ᱦᱚᱲ ᱜᱮ ᱢᱮᱱᱟᱜ ᱞᱮᱭᱟ ᱦᱟᱸᱜ᱾ ᱫᱮᱠᱷᱤ ᱪᱟᱱᱥ ᱞᱮ ᱧᱟᱢ ᱠᱷᱟᱱ ᱥᱩᱯᱟᱨ ᱞᱮ ᱧᱟᱢᱟ ᱯᱟᱥᱮᱡ᱾ ᱧᱮᱞᱮᱫ ᱠᱚᱣᱟ ᱱᱩᱭ ᱦᱟᱸᱜ᱾ ᱯᱷᱟᱭᱱᱟᱞᱤ ᱪᱟᱱᱥ ᱞᱤᱧ ᱧᱟᱢ ᱠᱮᱫᱟ, ᱦᱚᱸᱜᱼᱚᱭ ᱞᱤᱧ ᱫᱮᱡ ᱟᱠᱟᱱᱟ ᱱᱤᱭᱟᱹ ᱫᱚ ᱦᱟᱸᱜ ᱚᱱᱟ ᱤᱭᱟᱹ ᱨᱮᱜᱮ᱾ ᱟᱨ ᱤᱧ ᱫᱚ ᱞᱩᱠᱩᱫ ᱞᱩᱠᱩᱫ ᱯᱷᱟᱥᱴ ᱴᱟᱭᱤᱢ ᱤᱧ ᱫᱮᱡᱚᱜ ᱠᱟᱱᱟ ᱦᱟᱸᱜ, ᱵᱚᱛᱚᱨ ᱜᱤᱧ ᱵᱩᱡᱷᱟᱹᱣ ᱮᱫᱟ᱾ ᱛᱚ ᱪᱮᱫ ᱮᱢ ᱢᱮᱱᱟ, ᱪᱚᱞᱚ ᱵᱚᱱ ᱧᱮᱞ ᱠᱟᱜ ᱜᱮ᱾ ᱧᱩᱨᱦᱟᱹᱜ ᱟᱵᱚᱱ᱾ ᱮᱭ, ᱟᱯᱮ ᱨᱚᱲᱟ ᱚᱱᱠᱟ ᱠᱟᱛᱷᱟ᱾ ᱱᱤᱭᱟᱹ ᱫᱚ ᱦᱚᱸᱜᱼᱚᱭ ᱞᱤᱧ ᱫᱮᱡ ᱠᱟᱱᱟ, ᱫᱮᱡ ᱠᱟᱛᱮ ᱜᱮ ᱱᱤᱭᱟᱹ ᱵᱷᱤᱰᱤᱭᱳ ᱫᱚ ᱵᱮᱱᱟᱜ ᱠᱟᱱᱟ, ᱦᱚᱸᱜᱼᱚᱭ ᱵᱚᱱ ᱧᱮᱞᱮᱫ ᱠᱟᱱᱟ᱾ ᱛᱚ ᱤᱧ ᱦᱚᱸ ᱞᱩᱠᱩᱫ ᱞᱩᱠᱩᱫ ᱢᱤᱱᱟᱹᱧᱟ, ᱤᱱᱠᱟ ᱛᱮᱜᱮ ᱵᱷᱤᱰᱤᱭᱳ ᱵᱮᱱᱟᱣ ᱪᱟᱞᱟᱜ ᱠᱟᱱᱟ᱾ ᱦᱟᱱᱮ ᱛᱟᱵᱚᱱ ᱱᱚᱜᱼᱚ ᱱᱚᱝᱠᱟ ᱵᱷᱤᱭᱩ ᱧᱮᱞᱚᱜ ᱠᱟᱱᱟ, ᱳᱨᱮ ᱵᱟᱛᱨᱟ, ᱳ ᱵᱷᱟᱭ ᱥᱟᱵ᱾ ᱛᱚ ᱤᱧ ᱦᱚᱸ ᱞᱩᱠᱩᱫ ᱞᱩᱠᱩᱫ ᱯᱷᱟᱥᱴ ᱴᱟᱭᱤᱢ ᱤᱧ ᱫᱮᱡᱚᱜ ᱠᱟᱱᱟ ᱱᱚᱜᱼᱚ ᱱᱚᱝᱠᱟ, ᱟᱨ ᱯᱷᱟᱥᱴ ᱴᱟᱭᱤᱢ ᱫᱮᱡᱚᱜ ᱨᱮᱭᱟᱜ ᱮᱠᱥᱯᱤᱨᱤᱭᱮᱱᱥ ᱤᱧ ᱞᱟᱹᱭ ᱟᱯᱮ ᱠᱟᱱᱟ, ᱜᱚᱡᱚᱜ ᱞᱮᱠᱟᱧ ᱵᱚᱛᱚᱨᱚᱜ ᱠᱟᱱ ᱛᱟᱵᱚᱱᱟ ᱮᱠᱫᱚᱢ᱾ ᱳ, ᱱᱚᱝᱠᱟᱱ ᱵᱷᱤᱭᱩᱧ ᱧᱟᱢᱟ ᱛᱚᱵᱮ ᱛᱚ᱾ ᱪᱚᱨᱚᱢ, ᱪᱚᱨᱚᱢ᱾ ᱳ, ᱥᱮᱭ᱾ ᱱᱤᱛᱚᱜ ᱵᱟᱹᱭ ᱵᱟᱹᱭ ᱠᱚ ᱟᱹᱪᱩᱨᱟ ᱚᱱᱠᱟ ᱰᱷᱮᱨ, ᱡᱚᱛᱚ ᱥᱮ ᱞᱟᱦᱟ ᱠᱚ ᱯᱷᱮᱰ ᱠᱟᱱ ᱛᱟᱵᱚᱱᱟ᱾ ᱦᱮᱸ? ᱯᱷᱮᱨ ᱵᱟᱵᱚᱱ ᱵᱷᱟᱜᱟᱣ ᱠᱟᱱ ᱪᱤᱠᱟᱹᱛᱮ? 30 ᱴᱟᱠᱟ ᱥᱟᱵ ᱠᱟᱱᱟ? ᱚᱠᱟᱨᱮ ᱵᱚᱨᱥᱟ ᱫᱚ ᱯᱟᱥᱮ ᱨᱮ? ᱟᱹᱪᱩᱨ ᱠᱟᱱᱟ ᱩᱱᱤ ᱢᱟ᱾ ᱦᱮᱞᱳ ᱜᱟᱭᱥ, ᱯᱷᱟᱥᱴ ᱴᱟᱭᱤᱢ ᱱᱚᱝᱠᱟᱧ ᱟᱹᱪᱩᱨ ᱟᱠᱟᱱ ᱛᱟᱵᱚᱱᱟ ᱟᱨ ᱪᱮᱫ ᱢᱮᱱᱟ, ᱟᱹᱰᱤ ᱫᱩᱠᱩ ᱫᱩᱠᱩ ᱜᱤᱧ ᱟᱹᱭᱠᱟᱹᱣ ᱠᱟᱱ ᱛᱟᱵᱚᱱᱟ᱾ ᱛᱚ ᱤᱧ ᱱᱚᱜᱚᱨ ᱫᱚᱞᱟ ᱫᱮᱡᱚᱜ ᱫᱚ ᱵᱟᱝ ᱵᱷᱟᱜᱮᱭᱟ᱾ ᱟᱹᱰᱤ ᱵᱟᱹᱲᱤᱡ ᱜᱮᱭᱟ ᱮᱠᱫᱚᱢ᱾ ᱮ, ᱟᱢᱨᱟ ᱱᱟ ᱢᱚᱱᱮ ᱠᱤ? ᱪᱷᱟᱲᱟ ᱠᱚ? ᱦᱮᱸ, ᱱᱚᱛᱮ ᱞᱤᱧ ᱦᱮᱡ ᱠᱟᱱᱟ᱾ ᱱᱤᱭᱟᱹ ᱫᱚ ᱦᱟᱸᱜ ᱡᱤᱞᱟᱹᱯᱤ ᱫᱚᱠᱟᱱ ᱠᱟᱱᱟ᱾ ᱱᱚᱛᱮ ᱞᱤᱧ ᱦᱮᱡ ᱠᱟᱱᱟ ᱱᱚᱜᱼᱚᱭ, ᱟᱨ ᱡᱟᱦᱟᱱᱟᱜ ᱞᱤᱧ ᱡᱚᱢᱟ ᱢᱮᱱᱛᱮ ᱞᱤᱧ ᱦᱮᱡ ᱠᱟᱱᱟ ᱱᱚᱛᱮ ᱫᱚ ᱦᱟᱸᱜ᱾ ᱦᱚᱸ, ᱚᱱᱠᱟ ᱛᱟᱵᱚᱱ ᱱᱚᱜᱼᱚᱭ ᱱᱤᱭᱟᱹ ᱫᱚ ᱥᱴᱮᱡ ᱠᱩᱰᱟᱹᱢ ᱨᱮᱭᱟᱜ ᱵᱷᱤᱭᱩ ᱠᱟᱱ ᱛᱟᱵᱚᱱᱟ᱾ ᱟᱨ ᱥᱴᱮᱡ ᱠᱩᱰᱟᱹᱢ ᱨᱮᱵᱚᱱ ᱵᱟᱲᱟᱭ ᱠᱟᱱ ᱜᱮᱭᱟ, ᱡᱚᱛᱚ ᱨᱚᱠᱚᱢ ᱦᱚᱲ ᱠᱚ ᱛᱟᱦᱮᱱ ᱜᱮᱭᱟ᱾ ᱚᱠᱚᱭ ᱱᱤᱵᱟ ᱱᱤᱵᱤ ᱢᱟᱠᱚ ᱛᱟᱦᱮᱱ ᱠᱟᱱ ᱜᱮ, ᱱᱩᱠᱩ ᱢᱟ ᱵᱟᱝ ᱢᱮᱱ ᱦᱩᱭᱩᱜᱼᱟ᱾ ᱥᱟᱶᱛᱮ ᱡᱩᱨᱤᱯᱟᱹᱨᱤ ᱦᱚᱲ ᱦᱚᱸᱠᱚ ᱛᱟᱦᱮᱱ ᱠᱟᱱᱟ ᱟᱨ ᱠᱚᱲᱟ ᱭᱟᱝ ᱴᱮᱭᱟᱝ ᱠᱚᱦᱚᱸ ᱠᱚ ᱛᱟᱦᱮᱱ ᱠᱟᱱ ᱜᱮᱭᱟ᱾ ᱛᱚ ᱦᱚᱸᱜᱼᱚ ᱱᱚᱝᱠᱟ᱾ ᱟᱨ ᱱᱚᱰᱮ ᱫᱚ ᱟᱹᱰᱤ ᱨᱟᱹᱥᱠᱟᱹ ᱦᱚᱸ ᱰᱟᱱᱥ ᱦᱩᱭᱩᱜ ᱠᱟᱱᱟ ᱜᱟᱭᱤᱥ, ᱟᱨ ᱱᱚᱝᱠᱟ ᱠᱚ ᱮᱱᱮᱡ ᱠᱟᱱᱟ ᱱᱩᱠᱩ ᱥᱟᱭᱤᱰ ᱰᱟᱱᱥᱟᱨ ᱠᱚᱣᱟᱜ ᱪᱮᱫ ᱨᱤᱭᱮᱠᱥᱚᱱ ᱦᱟᱸᱜ ᱧᱮᱞ ᱛᱟᱵᱚᱱ ᱯᱮ, ᱪᱮᱫ ᱞᱮᱠᱟ ᱠᱚ ᱮᱱᱮᱡ ᱠᱟᱱᱟ᱾ ᱠᱷᱟᱛᱟᱨᱱᱟᱠ ᱰᱟᱱᱥ᱾ ᱞᱟᱹᱭ ᱛᱟᱵᱚᱱ ᱯᱮ ᱠᱚᱢᱮᱱᱴ ᱠᱟᱛᱮ ᱦᱟᱸᱜ, ᱪᱮᱫ ᱞᱮᱠᱟ ᱰᱟᱱᱥ ᱯᱮ ᱵᱩᱡᱷᱟᱹᱣ ᱠᱮᱫ ᱛᱟᱵᱚᱱᱟ, ᱚᱠᱚᱭᱟᱜ ᱰᱟᱱᱥ ᱯᱮ ᱵᱩᱡᱷᱟᱹᱣ ᱠᱮᱫᱟ᱾ ᱟᱭᱢᱟ ᱵᱷᱤᱰᱤᱭᱳ ᱦᱟᱸᱜ ᱱᱚᱝᱠᱟᱱᱟᱜ ᱰᱟᱱᱥ ᱵᱷᱤᱰᱤᱭᱳᱧ ᱫᱚᱦᱚᱭᱮᱫ ᱛᱟᱵᱚᱱᱟ᱾ ᱟᱨ ᱠᱚᱢᱮᱱᱴ ᱠᱟᱛᱮ ᱞᱟᱹᱭ ᱛᱟᱵᱚᱱ ᱯᱮ, ᱱᱚᱝᱠᱟ ᱩᱱᱠᱩ ᱰᱟᱱᱥᱟᱨᱟᱜ ᱨᱤᱭᱟᱠᱥᱚᱱ ᱦᱟᱱᱮ ᱱᱚᱝᱠᱟ ᱰᱟᱱᱥ ᱦᱩᱭᱩᱜ ᱠᱟᱱᱟ, ᱮᱠᱫᱚᱢ ᱯᱩᱨᱟᱹ ᱚᱲᱮᱡ ᱪᱟᱞᱟᱜ ᱠᱟᱱᱟ ᱯᱩᱨᱟᱹ᱾ ᱢᱟᱱᱮ ᱥᱴᱮᱡᱽ ᱨᱮ ᱛᱤᱱᱟᱹᱜ ᱵᱟᱭ ᱰᱟᱱᱥ ᱫᱟ, ᱵᱟᱨᱦᱮ ᱨᱮ ᱩᱱᱟᱹᱜ ᱠᱚ ᱰᱟᱱᱥ ᱫᱟ᱾ ᱟᱨ ᱦᱩᱭ ᱛᱤᱧ ᱢᱤᱫᱴᱮᱱ ᱪᱟᱹᱴᱩᱣᱟᱹ ᱠᱚᱲᱟ᱾ ᱛᱚ ᱥᱴᱮᱡᱽ ᱨᱮ ᱫᱟᱣ ᱵᱟᱝ ᱧᱟᱢᱚᱜ ᱠᱟᱱ ᱛᱮ ᱱᱩᱠᱩ ᱠᱚᱲᱟ ᱵᱟᱨᱦᱮ ᱨᱮ ᱱᱚᱝᱠᱟ ᱮᱱᱮᱡ ᱠᱚ ᱮᱱᱮᱡ ᱠᱟᱱᱟ, ᱵᱟᱵᱟᱨ ᱯᱩᱨᱟᱹ ᱫᱷᱩᱲᱤ ᱠᱚ ᱩᱰᱟᱹᱣ ᱜᱚᱫ ᱠᱟᱜ ᱠᱟᱱᱟ ᱮᱠᱫᱚᱢ᱾ ᱛᱚ ᱪᱮᱫ ᱮᱢ ᱢᱮᱱᱟ, ᱛᱟᱣ ᱥᱟᱶ ᱨᱮ ᱤᱧ ᱦᱚᱸᱧ ᱛᱟᱦᱮᱸ ᱠᱟᱱ ᱜᱮᱭᱟ, ᱤᱧ ᱦᱚᱸ ᱫᱷᱩᱲᱤ ᱫᱚᱧ ᱩᱰᱟᱹᱣ ᱠᱟᱜ ᱜᱮᱭᱟ᱾ ᱱᱩᱠᱩ ᱛᱟᱵᱚᱱ ᱢᱤᱫᱴᱮᱱ ᱰᱟᱱᱥᱟᱨ, ᱱᱩᱠᱩᱴᱟᱜ ᱞᱟᱹᱭ ᱛᱟᱵᱚᱱ ᱯᱮ ᱱᱩᱠᱤᱱᱟᱜ ᱠᱚᱢᱮᱱᱴ ᱠᱟᱛᱮ ᱦᱚᱸ ᱪᱮᱫ ᱞᱮᱠᱟ ᱰᱟᱱᱥ ᱠᱮᱫ, ᱪᱮᱫ ᱞᱮᱠᱟ ᱠᱚ ᱵᱩᱡᱷᱟᱹᱣ ᱠᱮᱜᱼᱟ᱾ ᱛᱚ ᱟᱨ ᱱᱚᱝᱠᱟ ᱠᱚ ᱫᱩᱲᱩᱵ ᱵᱟᱲᱟ ᱠᱟᱱᱟ, ᱩᱱᱠᱩ ᱧᱮᱞᱮᱫ ᱠᱚᱣᱟ ᱯᱩᱨᱟᱹ ᱮᱠᱫᱚᱢ ᱢᱤᱫᱴᱮᱡ ᱠᱟᱹᱴᱷᱤ ᱛᱟᱦᱮᱱᱟ᱾ ᱥᱮᱭ᱾ ᱟᱹᱪᱩᱨ ᱞᱮᱠᱷᱟᱡ ᱜᱮ ᱵᱩᱡᱩᱨᱚᱜᱼᱟ ᱦᱟᱱᱛᱮ ᱱᱟᱛᱮ᱾ ᱟᱯᱮ ᱫᱚ ᱵᱟᱵᱟ ᱛᱟᱠᱚ ᱟᱹᱰᱤ ᱵᱟᱹᱲᱤᱡ ᱯᱮ ᱦᱩᱫᱤᱥ ᱠᱮᱫᱟ, ᱡᱚᱛᱚ ᱦᱚᱲ ᱪᱟᱯ ᱤᱥᱤᱱ ᱠᱟᱛᱮ ᱯᱮ ᱞᱟᱸᱫᱟ ᱟᱹᱫᱤᱧᱟ᱾ ᱵᱟᱹᱵᱩ ᱠᱚ ᱟᱯᱟ ᱥᱮᱛᱟᱜ ᱯᱮ ᱟᱢᱟᱜ ᱯᱨᱟᱭᱤᱡᱽ ᱮᱢ ᱤᱫᱤᱭ ᱛᱟᱢᱟ, ᱴᱷᱤᱠ ᱜᱮᱭᱟ? ᱵᱟᱹᱵᱩ ᱵᱤᱥᱥᱚᱡᱤᱛ, ᱟᱹᱰᱤ ᱱᱟᱯᱟᱭ, ᱟᱹᱰᱤ ᱵᱚᱦᱚᱜ ᱵᱮᱨᱮᱫ ᱞᱮᱱ ᱛᱟᱢᱟ᱾ ᱪᱚᱞᱚ᱾ ᱟᱨᱚ ᱱᱟᱯᱟᱭ ᱱᱟᱯᱟᱭ ᱱᱚᱝᱠᱟᱱ ᱠᱩᱠᱢᱩ ᱛᱮᱞᱟᱧ ᱟᱹᱜᱩᱭ ᱛᱟᱵᱚᱱᱟ᱾ ᱱᱚᱜᱼᱚᱭ ᱰᱟᱱᱥ ᱦᱚᱸ ᱞᱟᱹᱭ ᱛᱟᱵᱚᱱ ᱯᱮ ᱦᱟᱸᱜ ᱠᱚᱢᱮᱱᱴ ᱠᱟᱛᱮ ᱪᱮᱫ ᱞᱮᱠᱟ ᱰᱟᱱᱥ ᱠᱮᱫ ᱛᱟᱵᱚᱱᱟ᱾ ᱢᱟᱱᱮ ᱡᱮ ᱠᱚᱴᱟ ᱵᱷᱤᱰᱤᱭᱳᱧ ᱫᱮᱠᱷᱟᱜ ᱛᱟᱵᱚᱱᱟ, ᱚᱱᱟ ᱠᱚ ᱵᱷᱤᱰᱤᱭᱳ ᱧᱮᱞ ᱠᱟᱛᱮ ᱠᱚᱢᱮᱱᱴ ᱛᱟᱵᱚᱱ ᱯᱮ ᱚᱠᱚᱭᱴᱟᱜ ᱵᱮᱥ ᱯᱮ ᱵᱩᱡᱷᱟᱹᱣ ᱠᱮᱫᱟ᱾ 1 ᱱᱟᱢᱵᱟᱨ, 2 ᱱᱟᱢᱵᱟᱨ, 3 ᱱᱟᱢᱵᱟᱨ ᱱᱚᱝᱠᱟ ᱦᱟᱸᱜ ᱞᱤᱥᱴ ᱛᱟᱦᱮᱱ ᱠᱟᱱᱟ ᱦᱟᱸᱜ ᱞᱟᱭᱤᱵᱷ᱾ ᱟᱨ ᱞᱟᱹᱭ ᱛᱟᱵᱚᱱ ᱯᱮ ᱦᱚᱸ ᱚᱱᱠᱟ ᱤᱧ ᱦᱚᱸ ᱢᱮᱱᱟᱹᱧᱟ ᱦᱟᱱᱮ ᱦᱟᱹᱱᱠᱩ ᱰᱟᱱᱥᱟ ᱟᱨ ᱦᱟᱭ ᱨᱮ ᱱᱚᱝᱠᱟ ᱡᱚᱢᱠᱟᱣ ᱵᱩᱡᱷᱟᱹᱜ ᱠᱟᱱᱟ᱾ ᱟᱨᱦᱚᱸ ᱤᱧ ᱦᱚᱸ ᱮᱠᱫᱚᱢ ᱵᱷᱤᱰᱤᱭᱳ ᱠᱚᱨᱟᱣ ᱜᱮ ᱵᱟᱝ ᱡᱩᱛᱩᱜ ᱠᱟᱱᱟ, ᱦᱟᱹᱱᱤ ᱦᱟᱱᱛᱮ ᱴᱷᱮᱞᱟᱜ ᱠᱟᱱᱟ, ᱱᱩᱭ ᱱᱚᱛᱮ ᱴᱷᱮᱞᱟᱜ ᱠᱟᱱᱟ, ᱵᱟᱴ ᱤᱱᱠᱟ ᱠᱟᱛᱮ ᱤᱧ ᱵᱮᱱᱟᱣ ᱠᱟᱜ ᱛᱟᱵᱚᱱᱟ ᱱᱤᱭᱟᱹ ᱵᱷᱤᱰᱤᱭᱳ ᱫᱚ ᱦᱟᱸᱜ ᱧᱮᱞ ᱥᱟᱦᱟᱣ ᱛᱟᱵᱚᱱ ᱯᱮ᱾ ᱤᱧ ᱫᱚ ᱠᱷᱟᱹᱞᱤ ᱯᱟᱵᱽᱞᱤᱠ ᱟᱜ ᱨᱤᱭᱟᱠᱥᱚᱱ ᱤᱧ ᱫᱮᱠᱷᱟᱣ ᱛᱟᱵᱚᱱᱟ ᱪᱮᱫ ᱞᱮᱠᱟ ᱠᱚ ᱰᱟᱱᱥ ᱫᱟ᱾ ᱛᱚ ᱦᱚᱸᱜᱼᱚ ᱱᱚᱝᱠᱟ ᱰᱟᱱᱥᱟᱨ ᱢᱟ ᱰᱟᱱᱥᱟᱨ ᱢᱟ ᱯᱩᱨᱟᱹ ᱮᱠᱫᱚᱢ᱾ ᱢᱮᱱᱟᱜ ᱠᱚᱣᱟ ᱥᱮ ᱵᱟᱝ? ᱟᱨ ᱱᱚᱰᱮ ᱦᱚᱸᱜᱼᱚᱭ ᱞᱮ ᱦᱮᱡ ᱠᱟᱱᱟ, ᱱᱤᱭᱟᱹ ᱫᱚ ᱦᱟᱸᱜ ᱠᱟᱱᱟ ᱪᱮᱫ ᱠᱚ ᱢᱮᱛᱟᱜᱼᱟ ᱱᱤᱭᱟᱹ ᱫᱚ? ᱞᱮᱵᱮᱫ ᱜᱟᱹᱰᱤ ᱫᱟᱜ ᱨᱮ᱾ ᱛᱚ ᱱᱤᱭᱟᱹ ᱜᱤᱧ ᱪᱤᱱᱛᱟᱹ ᱵᱷᱟᱵᱽᱱᱟ ᱠᱟᱱᱟ, ᱵᱟᱝ ᱫᱚ ᱤᱧ ᱦᱚᱸᱧ ᱱᱤᱭᱟᱹ ᱞᱟᱹᱣᱠᱟᱹ ᱨᱮᱧ ᱫᱮᱡ ᱞᱟᱜᱟᱜ ᱟᱨ ᱦᱟᱱᱟ ᱜᱟᱡᱟᱲ ᱥᱮᱫ ᱤᱧ ᱤᱫᱤ ᱠᱟᱜ, ᱦᱟᱱᱛᱮᱧ ᱨᱟᱠᱟᱵ ᱟᱨᱤᱧ ᱠᱩᱢᱵᱽᱲᱩ ᱤᱫᱤᱧ ᱢᱚᱱᱮᱭᱮᱫ ᱛᱟᱦᱮᱸᱫ᱾ ᱵᱟᱴ ᱟᱫᱚ ᱵᱟᱹᱧ ᱫᱮᱡ ᱞᱮᱱ ᱛᱟᱵᱚᱱᱟ ᱱᱤᱭᱟᱹ ᱨᱮᱫᱚ ᱦᱟᱸᱜ ᱤᱧ ᱫᱚ᱾ ᱪᱮᱫᱟᱜ ᱟᱞᱚᱢ ᱛᱚᱨᱟᱣ? ᱠᱷᱟᱹᱞᱤ ᱧᱮᱞ ᱜᱤᱧ ᱧᱮᱞᱮᱫ ᱛᱟᱵᱚᱱᱟ᱾ ᱛᱚ ᱦᱚᱲ ᱠᱚ ᱪᱟᱞᱟᱣ ᱦᱤᱡᱩᱜ ᱠᱟᱱᱟ ᱟᱨ ᱠᱤᱱᱛᱩ ᱪᱮᱫᱟᱜ ᱠᱚᱥᱴᱚ ᱤᱧ ᱫᱚ ᱯᱚᱭᱥᱟ ᱤᱭᱟᱹ ᱠᱟᱛᱮ ᱵᱮᱠᱟᱨ ᱤᱧ ᱞᱮᱵᱮᱫ ᱜᱚᱡᱚᱜᱼᱟ ᱯᱚᱭᱥᱟ ᱮᱢ ᱠᱟᱛᱮ᱾ ᱪᱟᱞᱟᱣ ᱞᱮᱱᱠᱷᱟᱱ ᱫᱚᱧ ᱢᱮᱱᱟ ᱪᱟᱞᱟᱜ ᱠᱟᱱᱟ ᱦᱟᱸᱜ᱾ ᱫᱟᱜ ᱜᱮᱛᱟᱢ ᱧᱩᱨᱩᱜᱼᱟ᱾ ᱛᱚ ᱚᱱᱟ ᱤᱭᱟᱹᱛᱮ ᱱᱚᱰᱮ ᱫᱚ ᱦᱟᱸᱜ ᱵᱟᱹᱞᱤᱧ ᱫᱮᱡ ᱞᱮᱱᱟ, ᱦᱮᱡ ᱜᱮᱞᱤᱧ ᱧᱮᱞ ᱠᱮᱫᱟ᱾ ᱛᱚ ᱟᱨ ᱦᱚᱸᱜᱼᱚ ᱱᱚᱝᱠᱟ ᱛᱟᱵᱚᱱ ᱦᱟᱹᱱᱠᱩ ᱦᱚᱲ, ᱛᱚ ᱦᱚᱲ ᱢᱟ ᱯᱩᱨᱟᱹ ᱛᱤᱱᱟᱹᱜ ᱧᱤᱫᱟᱹᱜ ᱠᱟᱱᱟ ᱩᱱᱟᱹᱜ ᱜᱮ ᱦᱚᱲ ᱠᱚ ᱦᱤᱡᱩᱜ ᱠᱟᱱᱟ᱾ ᱪᱮᱫ ᱮᱢ ᱢᱮᱱᱟ? ᱯᱷᱟᱭᱱᱟᱞ ᱜᱟᱭᱤᱥ, ᱯᱨᱟᱭ ᱧᱮᱞ ᱞᱟᱸᱜᱟᱭᱮᱱᱟᱞᱤᱧ ᱱᱤᱛ ᱫᱷᱟᱹᱵᱤᱡ ᱫᱚ᱾ ᱟᱨ ᱱᱚᱜᱼᱚᱭ ᱯᱨᱟᱭ ᱱᱤᱛᱚᱜ ᱫᱟᱞᱚᱜ ᱠᱟᱱᱟ 1:17᱾ ᱯᱨᱟᱭ ᱢᱩᱪᱟᱹᱫ ᱠᱮᱫᱟᱞᱤᱧ ᱱᱤᱭᱟᱹ ᱛᱮᱦᱮᱧᱟᱜ ᱱᱤᱭᱟᱹ ᱫᱷᱟᱣᱟᱜ ᱯᱟᱛᱟ ᱫᱚ᱾ ᱛᱚ ᱱᱤᱭᱟᱹ ᱵᱚᱪᱷᱚᱨ ᱯᱟᱛᱟ ᱫᱚ ᱱᱤᱝᱠᱟ ᱜᱮ ᱢᱩᱪᱟᱹᱫ ᱛᱟᱵᱚᱱ, ᱟᱨ ᱦᱤᱡᱩᱜ ᱵᱚᱪᱷᱚᱨ ᱯᱟᱛᱟ ᱨᱮᱵᱚᱱ ᱧᱟᱯᱟᱢᱟ, ᱦᱮᱸ ᱥᱮ? ᱦᱤᱡᱩᱜ ᱵᱚᱪᱷᱚᱨ ᱯᱟᱛᱟ ᱨᱮᱵᱚᱱ ᱧᱟᱯᱟᱢᱟ, ᱱᱤᱭᱟᱹ ᱵᱚᱪᱷᱚᱨ ᱫᱚ ᱱᱤᱝᱠᱟ ᱜᱮ ᱦᱟᱸᱜ᱾ ᱱᱤᱭᱟᱹ ᱫᱚ ᱢᱩᱪᱟᱹᱫ ᱯᱟᱛᱟ ᱠᱟᱱ ᱛᱟᱵᱚᱱᱟ᱾ ᱟᱨ ᱱᱩᱭ ᱫᱚ, ᱮ ᱵᱟᱵᱟ᱾ ᱱᱤᱝᱠᱟ ᱫᱚ ᱟᱞᱚᱯᱮ ᱢᱚᱱᱮ ᱛᱟᱵᱚᱱᱟ, ᱱᱩᱭ ᱫᱚ ᱮᱨᱮᱞᱤᱧ ᱠᱩᱲᱤ ᱠᱟᱱ ᱛᱤᱧᱟᱹ ᱤᱧ ᱨᱮᱱ ᱫᱚ ᱦᱟᱸᱜ᱾ ᱟᱫᱚ ᱚᱱᱟᱛᱮ ᱤᱧ ᱥᱟᱛᱮ ᱥᱮᱞᱯᱷᱤ ᱛᱩᱞᱟᱹᱣ ᱦᱩᱭᱱᱟ ᱡᱟᱜᱮ᱾ ᱦᱚᱲ ᱠᱚ ᱠᱚᱢ ᱮᱱ ᱛᱟᱵᱚᱱᱟ ᱵᱟᱹᱭ ᱵᱟᱹᱭ ᱛᱮ᱾ ᱛᱤᱱᱟᱹᱜ ᱥᱮᱛᱟᱜᱚᱜ ᱠᱟᱱᱟ ᱩᱱᱟᱹᱜ ᱜᱮ᱾ ᱛᱤᱱᱟᱹᱜ ᱦᱚᱲ, ᱦᱮᱸ, ᱮᱠ ᱮᱠᱴᱤ ᱫᱚ ᱦᱟᱱᱛᱮ ᱠᱚ ᱪᱟᱞᱟᱜ ᱠᱟᱱᱟ, ᱟᱫᱚ ᱱᱚᱛᱮ ᱟᱫᱚ ᱜᱟᱭᱤᱥ, ᱱᱩᱠᱩ ᱫᱚ ᱥᱴᱮᱡᱽ ᱞᱟᱛᱟᱨ ᱨᱮᱱ ᱰᱟᱱᱥᱟᱨ ᱠᱟᱱᱟ ᱠᱚ᱾ ᱟᱨ ᱞᱟᱹᱭ ᱛᱟᱵᱚᱱ ᱯᱮ, ᱱᱩᱠᱩᱣᱟᱜ ᱰᱟᱱᱥ ᱪᱮᱫ ᱞᱮᱠᱟ ᱦᱩᱭᱩᱜ ᱠᱟᱱ ᱛᱟᱵᱚᱱᱟ? ᱥᱴᱮᱡᱽ ᱨᱮᱢᱟ ᱡᱟᱦᱟᱸ ᱞᱮᱠᱟ ᱰᱟᱱᱥ ᱮᱫ ᱠᱟᱱᱟ ᱥᱮ ᱵᱟᱭ ᱰᱟᱱᱥ ᱮᱫ ᱠᱟᱱᱟ, ᱠᱤᱝᱵᱟ ᱱᱩᱠᱩᱣᱟᱜ ᱰᱟᱱᱥ ᱞᱟᱹᱭ ᱛᱟᱵᱚᱱ ᱯᱮ, ᱪᱮᱫ ᱞᱮᱠᱟ ᱰᱟᱱᱥ ᱦᱩᱭᱩᱜ ᱠᱟᱱ ᱛᱟᱵᱚᱱᱟ? ᱠᱚᱢᱮᱱᱴ ᱠᱟᱛᱮ ᱡᱟᱹᱨᱩᱲ ᱞᱟᱹᱭ ᱛᱟᱵᱚᱱ ᱯᱮ᱾ ᱟᱨ ᱱᱩᱠᱩᱣᱟᱜ ᱨᱤᱭᱮᱠᱥᱚᱱ ᱧᱮᱞ ᱛᱟᱵᱚᱱ ᱯᱮ, ᱪᱮᱫ ᱠᱚ ᱰᱟᱱᱥ, ᱯᱩᱨᱟᱹ ᱫᱷᱩᱲᱤ ᱚᱱᱮ ᱩᱰᱟᱹᱣ ᱠᱟᱱᱟ, ᱧᱩᱛᱩᱜ ᱠᱟᱱᱟ ᱮᱠᱫᱚᱢ, ᱚᱱᱠᱟ ᱠᱚ ᱮᱱᱮᱡ ᱠᱟᱱᱟ᱾ ᱱᱤᱭᱟᱹ ᱢᱤᱫᱴᱮᱱ ᱵᱷᱟᱜᱽᱱᱤ ᱠᱟᱱ ᱜᱮᱭᱟᱭ, ᱢᱟᱱᱮ ᱤᱧ ᱫᱟᱫᱟ ᱨᱮᱱ ᱠᱩᱲᱤ ᱠᱟᱱ ᱜᱮᱭᱟᱭ᱾ ᱛᱚ ᱱᱤᱭᱟᱹ ᱞᱟᱹᱭ ᱛᱟᱵᱚᱱ ᱯᱮ, ᱱᱩᱭ ᱪᱮᱫ ᱞᱮᱠᱟ ᱰᱟᱱᱥ ᱦᱩᱭ ᱠᱟᱱ ᱛᱟᱭᱟ, ᱱᱤᱭᱟᱹ ᱠᱚᱢᱮᱱᱴ ᱠᱟᱛᱮ᱾ ᱳ ᱵᱷᱟᱭ ᱥᱟᱦᱟᱵ, ᱱᱤᱭᱟᱹ ᱫᱚ ᱪᱮᱫ ᱰᱟᱱᱥ? ᱳᱦ, ᱥᱮᱭ, ᱱᱚᱝᱠᱟ ᱞᱟᱹᱭ ᱛᱟᱵᱚᱱ ᱯᱮ, ᱱᱩᱠᱩ ᱫᱤᱫᱤ ᱛᱟᱠᱚᱣᱟᱜ ᱰᱟᱱᱥ ᱪᱮᱫ ᱞᱮᱠᱟ ᱦᱩᱭ ᱠᱟᱱᱟ? ᱯᱩᱨᱟᱹ ᱮᱠᱫᱚᱢ ᱯᱷᱟᱴᱟᱯᱷᱟᱴᱤ᱾ ᱠᱚᱢᱮᱱᱴ ᱠᱟᱛᱮ ᱞᱟᱹᱭ ᱛᱟᱵᱚᱱ ᱯᱮ, ᱚᱠᱚᱭᱴᱟᱜ ᱴᱚᱯ ᱰᱟᱱᱥᱟᱨ ᱠᱚ ᱦᱩᱭ ᱠᱟᱱᱟ ᱱᱤᱭᱟᱹᱴᱟᱜ ᱵᱞᱚᱜ ᱨᱮ, ᱱᱤᱭᱟᱹᱴᱟᱜ ᱵᱞᱚᱜ ᱨᱮ ᱚᱠᱚᱭ ᱴᱚᱯ ᱰᱟᱱᱥᱟᱨ ᱠᱟᱱᱟ ᱠᱚ, ᱞᱟᱹᱭ ᱛᱟᱵᱚᱱ ᱯᱮ ᱠᱚᱢᱮᱱᱴ ᱠᱟᱛᱮ ᱦᱟᱸᱜ᱾ ᱚᱨᱤᱡᱤᱱᱟᱞ ᱥᱮᱨᱮᱧ ᱫᱚ ᱵᱟᱹᱧ ᱮᱢᱮᱫ ᱛᱟᱵᱚᱱᱟ, ᱪᱮᱫᱟᱜ ᱥᱮ ᱱᱤᱭᱟᱹ ᱠᱚ ᱥᱮᱨᱮᱧ ᱫᱚ ᱠᱚᱯᱤᱨᱟᱭᱤᱴ ᱜᱮ ᱦᱩᱭ ᱫᱟᱲᱮᱭᱟᱜᱼᱟ, ᱚᱱᱟ ᱤᱭᱟᱹᱛᱮ ᱚᱨᱤᱡᱤᱱᱟᱞ ᱥᱮᱨᱮᱧ ᱫᱚ ᱵᱟᱹᱧ ᱮᱢᱮᱫ ᱛᱟᱵᱚᱱᱟ᱾ ᱚᱱᱟᱛᱮ ᱤᱠᱟᱹᱧ ᱠᱷᱚᱡᱚᱜ ᱠᱟᱱ ᱛᱟᱵᱚᱱᱟ, ᱪᱚᱞᱚ ᱱᱤᱝᱠᱟ ᱛᱮᱜᱮ ᱟᱸᱡᱚᱢ ᱛᱟᱵᱚᱱ ᱯᱮ ᱟᱨ ᱤᱱᱡᱚᱭ ᱛᱟᱵᱚᱱ ᱯᱮ᱾ ᱟᱨ ᱱᱤᱛᱚᱜ ᱰᱟᱱᱥ ᱵᱷᱤᱰᱤᱭᱳ ᱧᱮᱞ ᱠᱟᱛᱮ ᱦᱚᱸ ᱠᱚᱢᱮᱱᱴ ᱠᱟᱛᱮ ᱞᱟᱹᱭ ᱛᱟᱵᱚᱱ ᱯᱮ, ᱱᱩᱠᱩᱣᱟᱜ ᱪᱮᱫ ᱞᱮᱠᱟ ᱯᱮ ᱟᱸᱡᱚᱢ ᱠᱮᱫ ᱛᱟᱵᱚᱱᱟ, ᱪᱮᱫ ᱞᱮᱠᱟ ᱯᱮ ᱟᱹᱭᱠᱟᱹᱣ ᱠᱮᱫ ᱛᱟᱵᱚᱱᱟ, ᱯᱞᱤᱡᱽ ᱠᱚᱢᱮᱱᱴ ᱠᱟᱛᱮ ᱞᱟᱹᱭ ᱛᱟᱵᱚᱱ ᱯᱮ᱾ ᱟᱨ ᱪᱟᱞᱟ ᱧᱮᱞ ᱠᱟᱜ ᱜᱮᱵᱚᱱ ᱟᱨ ᱪᱮᱫ ᱠᱚ ᱢᱮᱱᱟᱜᱼᱟ ᱢᱮᱱᱛᱮ᱾ ᱞᱟᱛᱟᱨ ᱛᱮ ᱫᱚᱨᱥᱚᱠ ᱜᱮ ᱠᱟᱸᱯᱟᱣ ᱠᱚᱜ ᱠᱚᱣᱟ, ᱜᱟᱭᱤᱥ, ᱧᱮᱞ ᱛᱟᱵᱚᱱ ᱯᱮ᱾ ᱛᱚ ᱱᱤᱭᱟᱹ ᱥᱮᱨᱮᱧ ᱚᱜᱩᱱᱛᱤ ᱵᱟᱨ ᱠᱚ ᱰᱟᱱᱥ ᱠᱟᱜᱼᱟ ᱱᱤᱭᱟᱹ ᱯᱨᱳᱜᱨᱟᱢ ᱨᱮ ᱥᱮ ᱱᱚᱰᱮ ᱫᱚᱠᱠᱷᱤᱱ ᱜᱨᱟᱢ ᱨᱮ ᱟᱭᱢᱟ ᱦᱚᱲ ᱠᱚ ᱰᱟᱱᱥ ᱠᱟᱜᱼᱟ᱾ ᱛᱚ ᱱᱤᱭᱟᱹ ᱰᱟᱱᱥ ᱨᱮᱭᱟᱜ ᱨᱤᱭᱮᱠᱥᱚᱱ ᱪᱮᱫ ᱧᱮᱞ ᱛᱟᱵᱚᱱ ᱯᱮ, ᱯᱩᱨᱟᱹ ᱯᱷᱟᱴᱟᱯᱷᱟᱴᱤ᱾ ᱜᱟᱭᱤᱥ, ᱧᱮᱞ ᱧᱮᱞ ᱛᱮ ᱥᱮᱛᱟᱜ ᱮᱱᱟ ᱱᱚᱜᱼᱚᱭ᱾ ᱟᱨ ᱱᱤᱛ ᱫᱷᱟᱹᱵᱤᱡ ᱛᱮ ᱱᱚᱜᱼᱚᱭ ᱟᱞᱮ ᱡᱤᱨᱟᱹᱣ ᱜᱮ ᱢᱮᱱᱟᱜ ᱞᱮᱭᱟ ᱟᱨ ᱵᱮᱸᱜᱮᱫ ᱛᱮᱞᱮ ᱟᱸᱜᱟ ᱠᱮᱫᱟ᱾ ᱟᱨ ᱱᱤᱛᱚᱜ ᱰᱟᱱᱥ ᱦᱩᱭᱩᱜ ᱠᱟᱱ ᱜᱮᱭᱟ, ᱧᱮᱞ ᱧᱟᱢ ᱮᱫᱟ ᱦᱟᱱᱮ᱾ ᱟᱨ ᱮᱠᱷᱚᱱᱳ ᱰᱟᱱᱥ ᱪᱟᱞᱟᱜ ᱠᱟᱱ ᱜᱮᱭᱟ᱾ ᱟᱨ ᱛᱮᱦᱮᱧᱟᱜ ᱢᱮᱞᱟ ᱫᱚ ᱦᱟᱸᱜ ᱛᱮᱦᱮᱧ ᱞᱮᱠᱟ ᱥᱮ ᱱᱤᱭᱟᱹ ᱵᱚᱪᱷᱚᱨ ᱞᱮᱠᱟ ᱫᱚ ᱱᱚᱰᱮ ᱜᱮ ᱦᱟᱸᱜ ᱢᱩᱪᱟᱹᱫ ᱮᱱᱟ ᱟᱞᱮ ᱱᱟᱠᱷᱟ ᱨᱮᱫᱚ᱾ ᱛᱚ ᱪᱚᱞᱚ ᱵᱚᱱ ᱧᱮᱞ ᱠᱟᱜ ᱜᱮ ᱛᱷᱚᱲᱟ ᱢᱮᱞᱟ, ᱛᱟᱨᱯᱚᱨᱮ ᱵᱚᱱ ᱪᱟᱞᱟᱜᱼᱟ᱾ ᱧᱮᱞ ᱫᱟᱲᱮᱭᱟᱜ ᱠᱟᱱᱟ ᱱᱩᱱᱟᱹᱜ ᱜᱟᱱ ᱜᱮᱨᱮᱡᱽ ᱨᱮ ᱦᱟᱱᱮ ᱩᱱᱟᱹᱜ ᱜᱟᱱ ᱥᱟᱭᱠᱮᱞ, ᱛᱚ ᱥᱟᱭᱠᱮᱞ ᱦᱚᱸ ᱯᱨᱚᱪᱩᱨ ᱠᱚ ᱞᱟᱵᱷ ᱠᱮᱜᱼᱟ ᱱᱩᱠᱩ ᱢᱟ ᱯᱟᱥᱮᱡ ᱦᱟᱱᱮ ᱜᱚᱴᱟ ᱯᱮᱨᱮᱡ ᱪᱟᱵᱟ ᱠᱟᱱᱟ ᱥᱟᱭᱠᱮᱞ ᱦᱚᱸ᱾ ᱯᱩᱨᱟᱹ ᱛᱤᱱ ᱢᱟᱨᱟᱝ ᱮᱨᱤᱭᱟ ᱠᱚ ᱮᱥᱮᱫ ᱞᱮᱜᱼᱟ, ᱯᱩᱨᱟᱹ ᱮᱥᱮᱫ ᱯᱩᱨᱟᱹ ᱤᱭᱟᱹ ᱠᱟᱱᱟ᱾ ᱟᱨ ᱵᱷᱳᱨ ᱵᱷᱳᱨ ᱱᱤᱭᱟᱹ ᱵᱷᱤᱭᱩ ᱫᱚ ᱦᱟᱱᱟ ᱵᱷᱳᱨ ᱵᱷᱳᱨ ᱨᱮᱭᱟᱜ ᱠᱟᱱᱟ, ᱦᱟᱱᱮ ᱟᱨ ᱦᱚᱸᱠᱚ ᱰᱟᱱᱥ ᱮᱫ ᱠᱟᱱ ᱜᱮᱭᱟ ᱱᱤᱛ ᱦᱚᱸ ᱫᱷᱟᱹᱵᱤᱡ ᱦᱚᱸ᱾ ᱛᱚ ᱥᱮᱛᱟᱜ ᱨᱮᱦᱚᱸ ᱵᱟᱠᱚ ᱵᱟᱹᱜᱤᱭᱟᱜ ᱠᱟᱱᱟ ᱱᱩᱠᱩ, ᱡᱮᱢᱚᱱ ᱱᱩᱠᱩ ᱠᱚ ᱰᱟᱱᱥ ᱮᱫ ᱠᱟᱱᱟ ᱥᱮᱛᱟᱜ ᱦᱟᱱᱮ ᱵᱚᱱ ᱧᱮᱞᱟ ᱢᱟᱨᱥᱟᱞ ᱨᱮᱱᱟᱜ, ᱚᱛᱷᱚᱪᱚ ᱠᱚ ᱰᱟᱱᱥ ᱮᱫ ᱠᱟᱱ ᱛᱟᱵᱚᱱᱟ᱾ ᱟᱨ ᱥᱮᱛᱟᱜ ᱜᱮ ᱡᱚᱢᱠᱟᱣ ᱟᱠᱟᱱ ᱛᱟᱵᱚᱱᱟ ᱱᱤᱭᱟᱹ ᱟᱠᱷᱲᱟ ᱫᱚ, ᱟᱹᱰᱤ ᱡᱳᱨ ᱟᱠᱟᱱᱟ ᱮᱠᱫᱚᱢ, ᱡᱟᱦᱟᱸᱭ ᱜᱮ ᱡᱚᱛᱚ ᱠᱚ ᱮᱱᱮᱡ ᱠᱟᱱᱟ ᱟᱯᱟᱱ ᱫᱟᱲᱮ᱾ ᱧᱮᱞ ᱛᱟᱵᱚᱱ ᱯᱮ, ᱦᱚᱸ ᱚᱱᱠᱟ ᱠᱚ ᱰᱟᱱᱥ ᱮᱫ ᱠᱟᱱ ᱛᱟᱵᱚᱱᱟ᱾ ᱯᱷᱟᱭᱱᱟᱞᱤ ᱱᱤᱭᱟᱹ ᱫᱚ ᱦᱟᱸᱜ ᱥᱴᱮᱡ ᱠᱩᱰᱟᱹᱢ ᱥᱮᱫ ᱤᱧ ᱦᱮᱡ ᱠᱟᱱᱟ ᱟᱨ ᱱᱚᱝᱠᱟ ᱠᱚ ᱮᱱᱮᱡ ᱠᱟᱱᱟ, ᱱᱩᱠᱩ ᱥᱮᱫ ᱜᱮ ᱛᱷᱚᱲᱟᱧ ᱦᱮᱡ ᱠᱟᱱᱟ ᱟᱨ ᱦᱚᱸᱜᱼᱚ ᱱᱚᱝᱠᱟ ᱦᱟᱹᱱᱠᱩ ᱛᱟᱭᱱᱚᱢ ᱨᱮᱵᱚᱱ ᱧᱮᱞᱮᱫ ᱠᱚᱣᱟ᱾ ᱛᱚ ᱩᱱᱠᱩ ᱡᱚᱢᱟᱣ ᱠᱟᱱᱟ ᱥᱮᱛᱟᱜ ᱵᱮᱞᱟ ᱜᱮ ᱟᱹᱰᱤ ᱡᱳᱨ ᱟᱨ ᱚᱲᱟᱜ ᱜᱮ ᱵᱟᱝ ᱪᱟᱞᱟᱜ ᱥᱟᱱᱟ ᱠᱟᱱᱟ ᱱᱤᱭᱟᱹ ᱥᱮᱛᱟᱜ ᱮᱱ ᱠᱷᱟᱹᱛᱤᱨ ᱚᱱᱠᱟ ᱠᱚ ᱮᱱᱮᱡ ᱠᱟᱱᱟ᱾ ᱛᱚ ᱚᱠᱚᱭ ᱦᱚᱸ ᱵᱟᱠᱚ ᱪᱟᱞᱟᱜ ᱠᱟᱱᱟ, ᱮᱱᱮᱡ ᱠᱟᱱᱟ ᱠᱚ ᱱᱚᱸᱰᱮ ᱜᱮ ᱟᱨ ᱦᱚᱸᱜᱼᱚᱭ ᱤᱧ ᱦᱚᱸᱧ ᱪᱟᱞᱟᱜ ᱠᱟᱱ ᱛᱟᱵᱚᱱᱟ᱾ ᱛᱚ ᱱᱚᱸᱰᱮᱱᱟᱜ ᱥᱟᱭᱤᱰ ᱨᱮᱭᱟᱜ ᱰᱟᱱᱥᱟᱨ ᱧᱮᱞ ᱧᱚᱜ ᱮᱫ ᱛᱟᱵᱚᱱᱟ ᱪᱮᱫ ᱞᱮᱠᱟ᱾ ᱛᱚ ᱱᱚᱜᱼᱚ ᱱᱚᱝᱠᱟ ᱥᱟᱱᱟᱢ ᱥᱮᱛᱟᱜ ᱪᱟᱵᱟᱭᱮᱱᱟ, ᱟᱫᱚᱢ ᱦᱚᱲ ᱫᱚᱠᱚ ᱫᱟᱹᱲ ᱠᱮᱫᱟ, ᱟᱫᱚᱢ ᱦᱚᱲ ᱫᱚ ᱢᱮᱱᱟᱜ ᱠᱚᱜᱮᱭᱟ ᱦᱟᱱᱠᱩ ᱵᱟᱡᱟᱨ ᱯᱨᱟᱭ ᱯᱷᱟᱸᱠᱟᱭᱮᱱᱟ ᱦᱟᱸᱜ ᱯᱨᱟᱭ᱾ ᱟᱨ ᱦᱚᱸᱜᱼᱚ ᱱᱚᱝᱠᱟ ᱯᱷᱟᱸᱠᱟ ᱵᱟᱲᱟ ᱠᱟᱛᱮ ᱧᱮᱞᱚᱜ ᱠᱟᱱ ᱛᱟᱵᱚᱱᱟ᱾ ᱯᱩᱨᱟᱹ ᱯᱷᱩᱞ ᱯᱷᱩᱞ ᱮᱠᱫᱚᱢ᱾ ᱯᱷᱟᱭᱱᱟᱞᱤ ᱜᱟᱛᱮ ᱧᱮᱞ ᱧᱮᱞ ᱛᱮ ᱦᱚᱸ ᱚᱱᱠᱟ ᱥᱮᱛᱟᱜ ᱮᱱᱟ, ᱦᱚᱸᱜᱼᱚᱭ ᱥᱟᱨᱟ ᱧᱤᱫᱟᱹ ᱢᱮᱞᱟ ᱦᱩᱭᱮᱱ ᱜᱮᱭᱟ᱾ ᱟᱨ ᱱᱤᱭᱟᱹ ᱵᱚᱪᱷᱚᱨ ᱞᱮᱠᱟ ᱢᱮᱞᱟ ᱫᱚ ᱦᱟᱸᱜ ᱟᱯᱟᱛᱚᱛᱚ ᱪᱟᱵᱟᱭᱮᱱᱟ ᱛᱮᱦᱮᱧ ᱜᱮ᱾ ᱟᱨ ᱦᱤᱡᱩᱜ ᱵᱚᱱ ᱟᱵᱟᱨ ᱦᱤᱡᱩᱜ ᱵᱞᱚᱜ ᱥᱮ ᱦᱤᱡᱩᱜ ᱯᱟᱛᱟ ᱨᱮ ᱟᱨᱚ ᱵᱚᱱ ᱱᱚᱝᱠᱟ ᱜᱮᱵᱚᱱ ᱧᱟᱯᱟᱢᱟ ᱟᱨ ᱱᱚᱝᱠᱟ ᱜᱮᱵᱚᱱ ᱤᱱᱡᱚᱭᱟ᱾ ᱟᱨ ᱦᱚᱸᱜᱼᱚ ᱱᱚᱝᱠᱟ ᱫᱚᱠᱟᱱ ᱠᱚ ᱯᱨᱟᱭ ᱠᱚ ᱪᱟᱵᱟ ᱟᱹᱜᱩ ᱠᱮᱫᱟ ᱱᱤᱛ ᱫᱷᱟᱹᱵᱤᱡ ᱛᱮ᱾ ᱫᱚᱠᱟᱱ ᱫᱚ ᱟᱹᱰᱤ ᱠᱚᱢ, ᱯᱨᱟᱭ ᱠᱚ ᱪᱟᱵᱟ ᱠᱮᱫᱟ᱾ ᱚᱱᱠᱟ ᱧᱮᱞᱚᱜ ᱠᱟᱱᱟ᱾ ᱛᱚ ᱥᱮᱛᱟᱜ ᱵᱮᱞᱟ ᱦᱚᱸᱜᱼᱚᱭ ᱟᱹᱞᱤᱧ ᱦᱚᱸᱞᱤᱧ ᱛᱟᱲᱟᱢ ᱠᱟᱱᱟ, ᱟᱨ ᱛᱷᱚᱲᱟ ᱦᱟᱛᱟᱣ ᱦᱩᱭᱩᱜᱼᱟ ᱦᱚᱸ ᱚᱸᱰᱮ᱾ ᱯᱨᱟᱭ ᱯᱷᱟᱸᱠᱟᱭᱮᱱᱟ, ᱟᱭᱢᱟ ᱯᱷᱟᱸᱠᱟᱭᱮᱱᱟ, ᱡᱮᱦᱮᱛᱩ ᱱᱤᱭᱟᱹ ᱠᱚᱨᱮ ᱜᱚᱴᱟ ᱵᱷᱤᱲ ᱛᱟᱦᱮᱸ ᱠᱟᱱᱟ ᱩᱱ ᱢᱟᱨᱟᱝ ᱯᱟᱛᱟ᱾ ᱛᱚ ᱦᱚᱸ ᱚᱱᱠᱟ ᱜᱟᱛᱮ ᱜᱤᱫᱽᱨᱟᱹ ᱠᱚᱞᱤᱧ ᱧᱮᱞ ᱵᱟᱲᱟᱭᱟ, ᱚᱸᱰᱮᱞᱤᱧ ᱤᱫᱤᱭᱟ᱾ ᱛᱚ ᱚᱱᱟ ᱜᱮᱞᱤᱧ ᱵᱟᱪᱷᱟᱣ ᱵᱟᱲᱟᱭᱮᱫ ᱛᱟᱦᱮᱸᱫ, ᱚᱠᱟᱴᱟᱜ ᱫᱚᱠᱟᱱ ᱞᱤᱧ ᱪᱟᱞᱟᱜᱼᱟ ᱟᱨ ᱚᱠᱟᱴᱟᱜ ᱫᱚᱠᱟᱱ ᱨᱮᱞᱤᱧ ᱫᱚᱠᱟᱱᱚᱜᱼᱟ᱾ ᱛᱚ ᱥᱮᱛᱟᱜ ᱨᱮᱭᱟᱜ ᱵᱷᱤᱭᱩ ᱫᱚ ᱵᱚᱱᱫᱷᱩ ᱦᱚᱸᱜᱼᱚ ᱱᱚᱝᱠᱟ, ᱯᱩᱨᱟᱹ ᱯᱷᱟᱸᱠᱟᱭᱮᱱᱟ ᱦᱟᱸᱜ, ᱯᱷᱟᱸᱠᱟ ᱞᱮᱠᱟ ᱜᱮ ᱧᱮᱞᱚᱜ ᱠᱟᱱᱟ᱾ ᱪᱮᱫ ᱮᱢ ᱢᱮᱱᱟ ᱟᱨ᱾ ᱦᱟᱸᱰᱮ ᱥᱴᱮᱡᱽ, ᱱᱤᱛ ᱦᱚᱸ ᱥᱴᱮᱡᱽ ᱨᱮᱠᱚ ᱰᱟᱱᱥ ᱮᱫ ᱛᱟᱵᱚᱱ ᱜᱮᱭᱟ᱾ ᱱᱤᱛᱚᱜ ᱫᱚ ᱟᱯᱟᱱ ᱟᱹᱯᱤᱱ ᱚᱲᱟᱜ ᱠᱚ ᱪᱟᱞᱟᱜ ᱠᱟᱱ ᱛᱟᱵᱚᱱᱟ, ᱟᱠᱚ ᱠᱟᱹᱴᱤᱡ ᱟᱨ ᱱᱤᱛᱚᱜ ᱫᱚ ᱦᱟᱛᱟᱣᱮᱫ ᱠᱟᱱ ᱛᱟᱵᱚᱱᱟ ᱠᱚ᱾ ᱟᱹᱞᱤᱧ ᱦᱚᱸ ᱱᱚᱰᱮ ᱛᱷᱚᱲᱟ ᱡᱤᱞᱟᱹᱯᱤ ᱛᱷᱚᱲᱟ ᱞᱤᱧ ᱦᱟᱛᱟᱣ ᱧᱚᱜ ᱠᱟᱱᱟ, ᱛᱚ ᱱᱚᱰᱮ ᱦᱚᱸᱭ ᱵᱟᱹᱦᱩᱭ ᱛᱤᱸᱜᱩᱭᱮᱱᱟ᱾ ᱛᱚ ᱱᱚᱰᱮ ᱡᱤᱞᱟᱹᱯᱤ ᱦᱟᱛᱟᱣ ᱧᱚᱜ ᱟᱹᱞᱤᱧ ᱟᱨ ᱫᱚᱞᱤᱧ ᱪᱟᱞᱟᱜᱼᱟ᱾ ᱚᱸᱰᱮ ᱫᱚ ᱦᱟᱸᱜ ᱜᱤᱫᱽᱨᱟᱹ ᱞᱟᱹᱜᱤᱫ ᱯᱩᱛᱞᱟᱹ ᱠᱚ, ᱜᱟᱛᱮ ᱜᱤᱫᱽᱨᱟᱹ ᱵᱟᱨᱭᱟ ᱢᱮᱱᱟᱜ ᱠᱤᱱ ᱛᱤᱧᱟᱹ, ᱤᱧ ᱵᱚᱭᱦᱟ ᱛᱟᱹᱠᱤᱱ, ᱵᱚᱭᱦᱟ ᱠᱚᱲᱟᱭ ᱠᱚᱲᱟ᱾ ᱟᱨ ᱢᱤᱫᱴᱮᱱ ᱜᱟᱛᱮ, ᱢᱤᱫᱴᱮᱱ ᱫᱚ ᱦᱟᱸᱜ ᱩᱱᱤ ᱫᱚᱞᱤᱧ ᱦᱟᱛᱟᱣ ᱟᱫᱮᱭᱟ, ᱢᱤᱫᱴᱮᱱ ᱫᱚ JCB ᱟᱨ ᱢᱤᱫᱴᱮᱱ ᱫᱚ ᱦᱟᱸᱜ ᱜᱤᱫᱽᱨᱟᱹ ᱜᱟᱛᱮ ᱫᱟᱠᱟ ᱴᱩᱠᱩᱡ ᱠᱚ ᱦᱟᱸᱜ᱾ ᱯᱷᱟᱭᱱᱟᱞ ᱱᱤᱛ ᱫᱚ ᱦᱚᱸᱜᱼᱚᱭ ᱞᱮ ᱩᱰᱩᱝ ᱮᱱᱟ, ᱦᱮᱸ ᱥᱮ᱾ ᱜᱟᱭᱥ, ᱱᱤᱭᱟᱹ ᱯᱟᱛᱟ ᱫᱚ ᱦᱟᱸᱜ ᱱᱚᱰᱮ ᱜᱮ ᱢᱩᱪᱟᱹᱫᱚᱜᱼᱟ, ᱡᱮᱦᱮᱛᱩ ᱟᱨ ᱯᱟᱛᱟ ᱫᱚ ᱚᱠᱚᱨ ᱱᱤᱭᱟᱹ ᱟᱲᱮ ᱯᱟᱥᱮ ᱢᱟ ᱵᱟᱝ ᱡᱚᱢ ᱠᱟᱱᱟ᱾ ᱛᱚ ᱱᱚᱰᱮᱱᱟᱜ ᱯᱟᱛᱟ ᱫᱚ ᱟᱹᱰᱤ ᱡᱚᱢᱠᱟᱣ ᱤᱧ ᱫᱚᱧ ᱵᱩᱡᱷᱟᱹᱣ ᱠᱮᱜᱼᱟ᱾ ᱱᱤᱭᱟᱹ ᱠᱚ ᱯᱟᱛᱟ ᱴᱚᱯ ᱨᱮᱜᱮ ᱮᱠᱫᱚᱢ ᱫᱚᱦᱚ ᱠᱟᱜᱼᱟ ᱱᱩᱭ ᱫᱚ, ᱡᱮᱦᱮᱛᱩ ᱯᱨᱳᱜᱨᱟᱢ ᱵᱟᱝ ᱦᱩᱭ, ᱚᱨᱠᱮᱥᱴᱟᱨ ᱵᱟᱝ ᱦᱩᱭ ᱠᱟᱱᱟ, ᱪᱤᱠᱟᱹᱭᱮᱱᱟ? ᱥᱟᱨᱟ ᱧᱤᱫᱟᱹ ᱠᱚ ᱰᱟᱱᱥ ᱟᱸᱜᱟᱣ ᱠᱟᱜᱼᱟ, ᱰᱟᱱᱥᱟᱨ ᱠᱚ ᱰᱟᱱᱥ ᱠᱟᱜᱼᱟ, ᱯᱩᱨᱟᱹ ᱮᱠᱫᱚᱢ ᱯᱷᱟᱴᱟᱯᱷᱟᱴᱤ᱾ ᱛᱚ ᱤᱧ ᱫᱚᱧ ᱢᱮᱱᱟ ᱱᱤᱭᱟᱹ ᱯᱟᱛᱟ ᱦᱚᱸ ᱟᱹᱰᱤ ᱴᱚᱯ ᱜᱮ ᱛᱟᱦᱮᱸ ᱠᱟᱱᱟ ᱤᱧᱟᱹᱜ ᱤᱭᱟᱹ ᱨᱮᱫᱚ᱾ ᱟᱯᱮᱭᱟᱜ ᱪᱮᱫ ᱞᱮᱠᱟ ᱤᱭᱟᱹ ᱨᱮ ᱛᱟᱦᱮᱸ ᱠᱟᱱᱟ, ᱟᱯᱮᱭᱟᱜ ᱢᱚᱱᱮ ᱨᱮ ᱚᱠᱟᱴᱟᱜ ᱯᱮ ᱥᱤᱞᱮᱠᱴ ᱫᱟ, ᱡᱚᱛᱚ ᱠᱷᱚᱱ ᱴᱚᱯ ᱢᱮᱱᱟᱜ ᱚᱠᱟᱴᱟᱜ ᱛᱟᱦᱮᱸ ᱠᱟᱱᱟ, ᱠᱚᱢᱮᱱᱴ ᱠᱟᱛᱮ ᱦᱟᱸᱜ ᱡᱟᱹᱨᱩᱲ ᱞᱟᱹᱭ ᱛᱟᱵᱚᱱ ᱯᱮ᱾ ᱟᱨ ᱱᱚᱜᱼᱚ ᱱᱚᱝᱠᱟ ᱦᱚᱲ ᱦᱟᱹᱱᱠᱩ ᱛᱟᱵᱚᱱ ᱯᱨᱟᱭ ᱯᱷᱟᱸᱠᱟ ᱯᱷᱟᱸᱠᱟ ᱜᱮ ᱵᱩᱡᱷᱟᱹᱜ ᱠᱟᱱᱟ᱾ ᱟᱨ ᱦᱟᱸᱰᱮ ᱵᱟᱹᱦᱩ ᱛᱟᱹᱠᱤᱱ ᱦᱟᱸᱜ ᱡᱤᱞᱟᱹᱯᱤ ᱠᱤᱱ ᱦᱟᱛᱟᱣ ᱠᱟᱛᱮ ᱠᱤᱱ ᱦᱤᱡᱩᱜ ᱠᱟᱱ ᱛᱟᱵᱚᱱᱟ ᱦᱟᱹᱱᱠᱤᱱ᱾ ᱛᱚ ᱪᱮᱫ ᱮᱢ ᱢᱮᱱᱟ, ᱞᱟᱹᱭ ᱛᱟᱵᱚᱱ ᱯᱮ ᱠᱚᱢᱮᱱᱴ ᱠᱟᱛᱮ ᱚᱠᱟᱴᱟᱜ ᱱᱤᱭᱟᱹ ᱯᱩᱱᱭᱟ ᱢᱚᱬᱮ ᱜᱚᱴᱟᱝ ᱯᱟᱛᱟ ᱵᱚᱱ ᱧᱮᱞ ᱠᱟᱜ, ᱚᱠᱟᱴᱟᱜ ᱴᱚᱯ ᱛᱟᱦᱮᱸ ᱠᱟᱱᱟ, ᱞᱟᱹᱭ ᱠᱚᱢᱮᱱᱴ ᱠᱟᱛᱮ ᱞᱟᱹᱭ ᱛᱟᱵᱚᱱ ᱯᱮ ᱦᱟᱸᱜ᱾ ᱟᱨ ᱰᱟᱱᱥ ᱠᱚ ᱪᱮᱫ ᱞᱮᱠᱟ ᱦᱩᱭ ᱠᱟᱱ ᱛᱟᱵᱚᱱᱟ, ᱚᱱᱟ ᱠᱚ ᱠᱚᱢᱮᱱᱴ ᱠᱟᱛᱮ ᱞᱟᱹᱭ ᱛᱟᱵᱚᱱ ᱯᱮ᱾ ᱟᱨ ᱯᱷᱟᱭᱱᱟᱞᱤ ᱦᱚᱸᱜᱼᱚᱭ ᱟᱞᱮ ᱢᱟᱞᱮ ᱩᱰᱩᱝ ᱮᱱᱟ ᱱᱚᱰᱮ ᱠᱷᱚᱱ ᱦᱚᱸ, ᱴᱩᱠ ᱴᱩᱠ ᱞᱮ ᱫᱮᱡ ᱴᱷᱤᱠ ᱠᱟᱱᱟ ᱟᱨ ᱞᱮ ᱪᱟᱞᱟᱜ ᱠᱟᱱᱟ ᱦᱚᱸᱜᱼᱚᱭ᱾ ᱛᱚ ᱪᱮᱫ ᱮᱢ ᱢᱮᱱᱟ, ᱥᱮᱛᱟᱜ ᱦᱚᱸ ᱫᱩᱫᱲᱩᱢ ᱫᱩᱫᱲᱩᱢ ᱵᱷᱟᱵᱽ ᱟᱨ ᱦᱚᱸᱜᱼᱚᱭ ᱧᱩᱲᱩ ᱧᱩᱲᱩ ᱵᱮᱸᱜᱮᱫ᱾ ᱟᱨ ᱱᱩᱠᱩ ᱦᱚᱲ ᱠᱚ ᱪᱟᱞᱟᱜ ᱠᱟᱱᱟ, ᱟᱫᱚᱢ ᱠᱚ ᱛᱟᱲᱟᱢ ᱛᱮ, ᱟᱫᱚᱢ ᱠᱚᱫᱚ ᱴᱩᱠᱴᱩᱠᱤ ᱛᱮ, ᱟᱞᱮ ᱫᱚ ᱴᱩᱠᱴᱩᱠᱤ ᱞᱮ ᱥᱟᱵ ᱠᱟᱜᱼᱟ, ᱦᱟᱱᱮ ᱞᱮ ᱪᱟᱞᱟᱜ ᱠᱟᱱᱟ᱾ ᱛᱚ ᱴᱷᱤᱠ ᱜᱮᱭᱟ, ᱧᱮᱞ ᱛᱟᱵᱚᱱ ᱯᱮ᱾ ᱯᱷᱟᱭᱱᱟᱞ ᱜᱟᱭᱤᱥ, ᱱᱚᱜᱼᱚᱭ ᱚᱲᱟᱜ ᱦᱮᱡ ᱦᱩᱭᱱᱟ ᱱᱤᱛ ᱫᱚ ᱢᱮᱞᱟ ᱴᱟᱺᱰᱤ ᱠᱷᱚᱡ᱾ ᱟᱨ ᱪᱮᱫ ᱢᱮᱱᱟ, ᱛᱚ ᱴᱷᱤᱠ ᱜᱮᱭᱟ ᱜᱟᱭᱤᱥ, ᱟᱨ ᱱᱤᱝᱠᱟ ᱜᱮ ᱟᱨᱦᱚᱸ ᱱᱮᱠᱥᱴ ᱵᱞᱚᱜ ᱨᱮᱵᱚᱱ ᱧᱟᱯᱟᱢᱟ᱾ ᱯᱟᱛᱟ ᱵᱞᱚᱜ ᱢᱟ ᱵᱟᱹᱧ ᱟᱹᱜᱩ ᱫᱟᱲᱮᱭᱟᱜ ᱛᱟᱵᱚᱱᱟ, ᱠᱤᱱᱛᱩ ᱵᱟᱫ ᱵᱟᱹᱠᱤ ᱮᱴᱟᱜ ᱡᱟᱦᱟᱸ ᱥᱮᱫ ᱫᱟᱬᱟᱱ ᱮᱢᱟᱱ ᱠᱚᱦᱚᱸ ᱵᱞᱚᱜ ᱚᱵᱚᱥᱥᱳᱭ ᱟᱹᱜᱩᱭ ᱛᱟᱵᱚᱱᱟ᱾ ᱛᱚ ᱴᱷᱤᱠ ᱜᱮᱭᱟ, ᱱᱤᱭᱟᱹ ᱫᱷᱟᱣ ᱞᱮᱠᱟ ᱫᱚ, ᱛᱮᱦᱮᱧ ᱞᱮᱠᱟ ᱫᱚ ᱦᱟᱸᱜ ᱡᱚᱦᱟᱨ ᱜᱮ, ᱥᱮ ᱤᱱᱠᱟ ᱜᱮ ᱦᱟᱸᱜ᱾ ᱪᱚᱞᱚ ᱟᱨ ᱱᱮᱠᱥᱴ ᱵᱞᱚᱜ ᱵᱚᱱ ᱧᱟᱯᱟᱢᱟ᱾ ᱟᱨ ᱠᱩᱥᱤᱭᱟᱜ ᱠᱷᱟᱱ ᱵᱷᱤᱰᱤᱭᱳ ᱠᱚ ᱞᱟᱭᱤᱠ, ᱠᱚᱢᱮᱱᱴ, ᱥᱮᱭᱟᱨ ᱟᱞᱚᱵᱚᱱ ᱦᱤᱲᱤᱧ ᱢᱟ᱾ ᱪᱚᱞᱚ ᱵᱚᱱ ᱛᱚᱵᱮ ᱱᱮᱠᱥᱴ ᱵᱷᱤᱰᱤᱭᱳ ᱨᱮ᱾